ᱢᱟ ᱟᱯᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚ ᱪᱮᱫᱟ ᱡᱮ ᱢᱟᱦᱟ ᱠᱚ ᱨᱮᱭᱟᱜ ᱧᱩᱛᱩᱢ, ᱢᱟᱱᱮ ᱥᱟᱱᱛᱟᱞᱤ ᱛᱮ ᱢᱟᱦᱟ, ᱢᱟᱱᱮ ᱫᱤᱱ ᱠᱚ ᱨᱮᱭᱟᱜ ᱧᱩᱛᱩᱢ, ᱦᱟᱯᱛᱟ ᱧᱩᱛᱩᱢ ᱵᱚ ᱵᱟᱰᱟᱭᱟ᱾ ᱛᱮᱦᱮᱧᱟᱜ ᱠᱞᱟᱥ ᱨᱮᱫᱚ ᱱᱚᱣᱟ ᱜᱮᱵᱚ ᱪᱮᱫᱚᱜᱼᱟ, ᱪᱮᱫᱟ᱾ ᱱᱚᱣᱟ ᱫᱚᱠᱚ ᱢᱮᱛᱟᱜᱼᱟ ᱥᱟᱱᱰᱮ, ᱨᱚᱵᱤ, ᱥᱟᱱᱰᱮ, ᱥᱟᱱᱰᱮ, ᱦᱮᱸ, ᱨᱚᱵᱤᱵᱟᱨ, ᱦᱤᱱᱫᱤ ᱛᱮᱫᱚ ᱠᱚ ᱢᱮᱛᱟᱜ ᱠᱟᱱᱟ ᱨᱚᱵᱤᱵᱟᱨ᱾ ᱟᱫᱚ ᱨᱚᱵᱤᱵᱟᱨ ᱥᱟᱱᱛᱟᱲᱤ ᱛᱮᱫᱚ ᱠᱚ ᱢᱮᱛᱟᱜ ᱠᱟᱱᱟ, ᱥᱟᱱᱛᱟᱲᱤ ᱛᱮᱫᱚ ᱠᱚ ᱢᱮᱛᱟᱜ ᱠᱟᱱᱟ ᱥᱤᱸᱜᱤ ᱢᱟᱦᱟ᱾ ᱥᱤᱸᱜᱤ ᱢᱟᱦᱟ, ᱥᱤᱸᱜᱤ ᱢᱟᱦᱟ, ᱥᱤᱸᱜᱤ ᱢᱟᱦᱟ᱾ ᱥᱟᱱᱛᱟᱲᱤ ᱛᱮᱫᱚ ᱪᱮᱫ ᱠᱚ ᱢᱮᱛᱟᱜ ᱠᱟᱱᱟ? ᱥᱤᱸᱜᱤ ᱢᱟᱦᱟ᱾ ᱦᱤᱱᱫᱤ ᱛᱮᱫᱚ ᱪᱮᱫ? ᱨᱚᱵᱤᱵᱟᱨ᱾ ᱟᱨ ᱤᱝᱞᱤᱥ ᱛᱮᱫᱚ ᱥᱟᱱᱰᱮ᱾ ᱟᱫᱚ ᱢᱚᱱᱰᱮ, ᱱᱚᱣᱟ ᱫᱚ ᱢᱚᱱᱰᱮ ᱢᱟᱱᱮ ᱥᱳᱢᱵᱟᱨ᱾ ᱱᱚᱣᱟ ᱫᱚ ᱥᱳᱢᱵᱟᱨ, ᱱᱚᱣᱟ ᱫᱚ ᱥᱳᱢᱵᱟᱨ᱾ ᱟᱨ ᱟᱪᱪᱷᱟ, ᱦᱤᱱᱫᱤ ᱛᱮᱫᱚ ᱥᱳᱢᱵᱟᱨ ᱠᱚ ᱢᱮᱛᱟᱜ ᱠᱟᱱᱟ᱾ ᱥᱟᱱᱛᱟᱲ ᱛᱮ ᱢᱟᱦᱟ, ᱛᱮ ᱢᱟᱦᱟ, ᱛᱮ ᱢᱟᱦᱟ, ᱢᱟᱦᱟ, ᱛᱮ ᱢᱟᱦᱟ, ᱛᱮ ᱢᱟᱦᱟ᱾ ᱱᱚᱣᱟ ᱫᱚ ᱴᱩᱭᱤᱥᱰᱮ, ᱢᱟᱱᱮ ᱦᱤᱱᱫᱤ ᱛᱮᱫᱚ ᱢᱚᱝᱜᱚᱞᱵᱟᱨ, ᱦᱤᱱᱫᱤ ᱛᱮᱫᱚ ᱢᱚᱝᱜᱚᱞᱵᱟᱨ᱾ ᱱᱚᱣᱟ ᱫᱚ ᱢᱚᱝᱜᱚᱞᱵᱟᱨ ᱠᱚ ᱢᱮᱛᱟᱜᱼᱟ᱾ ᱥᱟᱱᱛᱟᱲᱤ ᱛᱮᱫᱚ, ᱵᱟᱞᱮ ᱢᱟᱦᱟ, ᱵᱟᱞᱮ ᱢᱟᱦᱟ ᱠᱚ ᱢᱮᱛᱟᱜᱼᱟ᱾ ᱥᱟᱱᱛᱟᱲᱤ ᱛᱮ ᱢᱚᱝᱜᱚᱞᱵᱟᱨ ᱫᱚ ᱵᱟᱞᱮ ᱢᱟᱦᱟ ᱠᱚ ᱢᱮᱛᱟᱜ ᱠᱟᱱᱟ᱾ ᱚᱱᱠᱟᱜᱮ ᱴᱩᱭᱥᱰᱮ, ᱣᱤᱰᱱᱮᱥᱰᱮ, ᱱᱚᱣᱟ ᱫᱚ ᱵᱩᱫᱷᱵᱟᱨ, ᱵᱩᱫᱷᱵᱟᱨ, ᱱᱚᱣᱟ ᱫᱚ ᱵᱩᱫᱷᱵᱟᱨ ᱠᱚ ᱢᱮᱛᱟᱜ ᱠᱟᱱᱟ ᱦᱤᱱᱫᱤ ᱛᱮᱫᱚ᱾ ᱣᱤᱰᱱᱮᱥᱰᱮ, ᱵᱩᱫᱷᱵᱟᱨ᱾ ᱥᱟᱱᱛᱟᱲᱤ ᱛᱮᱫᱚ ᱪᱮᱫ ᱠᱚ ᱢᱮᱛᱟᱜ ᱠᱟᱱᱟ? ᱥᱟᱹᱜᱩᱱ ᱢᱟᱦᱟ᱾ ᱥᱟᱱᱛᱟᱲᱤ ᱛᱮᱫᱚ ᱪᱮᱫ ᱠᱚ ᱢᱮᱛᱟᱜ ᱠᱟᱱᱟ? ᱥᱟᱹᱜᱩᱱ ᱢᱟᱦᱟ᱾ ᱥᱟᱱᱛᱟᱲᱤ ᱛᱮ ᱵᱩᱫᱷᱵᱟᱨ ᱫᱚ ᱥᱟᱹᱜᱩᱱ ᱢᱟᱦᱟ᱾ ᱣᱤᱰᱱᱮᱥᱰᱮ, ᱵᱩᱫᱷᱵᱟᱨ, ᱥᱟᱱᱛᱟᱲᱤ ᱛᱮᱫᱚ ᱥᱟᱹᱜᱩᱱ ᱢᱟᱦᱟ᱾ ᱛᱷᱟᱨᱥᱰᱮ, ᱛᱷᱟᱨᱥᱰᱮ, ᱛᱷᱟᱨᱥᱰᱮ ᱢᱟᱱᱮ ᱜᱩᱨᱩᱵᱟᱨ, ᱜᱩᱨᱩᱵᱟᱨ, ᱜᱩᱨᱩᱵᱟᱨ ᱵᱟᱝᱠᱷᱟᱱ ᱞᱚᱠᱠᱷᱤᱵᱟᱨ ᱦᱚᱸᱠᱚ ᱢᱮᱛᱟᱜᱼᱟ᱾ ᱞᱚᱠᱠᱷᱤᱵᱟᱨ, ᱞᱚᱠᱠᱷᱤᱵᱟᱨ ᱦᱚᱸᱠᱚ ᱢᱮᱛᱟᱜᱼᱟ᱾ ᱞᱚᱠᱠᱷᱤᱵᱟᱨ᱾ ᱟᱫᱚ ᱥᱟᱱᱛᱟᱲᱤ ᱛᱮᱫᱚ ᱪᱮᱫ ᱠᱚ ᱢᱮᱛᱟᱜ ᱠᱟᱱᱟ? ᱥᱟᱹᱨᱫᱤ ᱢᱟᱦᱟ᱾ ᱥᱟᱱᱛᱟᱲᱤ ᱛᱮ ᱜᱩᱨᱩᱵᱟᱨ ᱫᱚ ᱪᱮᱫ ᱠᱚ ᱢᱮᱛᱟᱜ ᱠᱟᱱᱟ? ᱥᱟᱹᱨᱫᱤ ᱢᱟᱦᱟ᱾ ᱥᱟᱹᱨᱫᱤ ᱢᱟᱦᱟ᱾ ᱛᱷᱟᱨᱥᱰᱮ, ᱤᱝᱨᱮᱡᱤ ᱛᱮᱫᱚ ᱜᱩᱨᱩᱵᱟᱨ, ᱦᱤᱱᱫᱤ ᱛᱮᱫᱚ, ᱥᱟᱱᱛᱟᱲᱤ ᱛᱮᱫᱚ ᱥᱟᱹᱨᱫᱤ ᱢᱟᱦᱟ᱾ ᱛᱟᱨᱯᱚᱨᱮ ᱯᱷᱨᱟᱭᱰᱮ, ᱯᱷᱨᱟᱭᱰᱮ, ᱚᱱᱟ ᱫᱚ ᱥᱩᱠᱨᱚᱵᱟᱨ, ᱥᱩᱠᱨᱚᱵᱟᱨ, ᱥᱩᱠᱨᱚᱵᱟᱨ᱾ ᱥᱟᱱᱛᱟᱲᱤ ᱛᱮ ᱥᱩᱠᱨᱚᱵᱟᱨ ᱫᱚᱠᱚ ᱢᱮᱛᱟᱜ ᱠᱟᱱᱟ ᱡᱟᱹᱨᱩᱢ ᱢᱟᱦᱟ᱾ ᱡᱟᱹᱨᱩᱢ ᱢᱟᱦᱟ, ᱡᱟᱹᱨᱩᱢ ᱢᱟᱦᱟ, ᱡᱟᱹᱨᱩᱢ ᱢᱟᱦᱟ, ᱡᱟᱹᱨᱩᱢ ᱢᱟᱦᱟ᱾ ᱥᱟᱴᱟᱨᱰᱮ, ᱥᱟᱴᱟᱨᱰᱮ, ᱥᱟᱴᱟᱨᱰᱮ ᱢᱟᱱᱮ ᱥᱚᱱᱤᱵᱟᱨ, ᱥᱚᱱᱤᱵᱟᱨ, ᱥᱚᱱᱤᱵᱟᱨ᱾ ᱦᱤᱱᱫᱤ ᱛᱮᱫᱚ ᱥᱚᱱᱤᱵᱟᱨ ᱠᱚ ᱢᱮᱛᱟᱜ ᱠᱟᱱᱟ᱾ ᱥᱟᱱᱛᱟᱲᱤ ᱛᱮᱫᱚ ᱧᱩᱦᱩᱢ ᱢᱟᱦᱟ, ᱧᱩᱦᱩᱢ ᱢᱟᱦᱟ, ᱧᱩᱦᱩᱢ, ᱧᱩᱦᱩᱢ, ᱧᱩᱦᱩᱢ᱾ ᱤᱝᱞᱤᱥ ᱛᱮ ᱥᱟᱱᱰᱮ, ᱢᱟᱱᱮ ᱦᱤᱱᱫᱤ ᱛᱮ ᱨᱚᱵᱤᱵᱟᱨ, ᱥᱟᱱᱛᱟᱲᱤ ᱛᱮᱫᱚ ᱥᱤᱸᱜᱤ ᱢᱟᱦᱟ᱾ ᱤᱝᱞᱤᱥ ᱛᱮ ᱢᱚᱱᱰᱮ, ᱦᱤᱱᱫᱤ ᱛᱮ ᱥᱳᱢᱵᱟᱨ, ᱥᱟᱱᱛᱟᱲᱤ ᱛᱮᱫᱚ ᱚᱛᱮ ᱢᱟᱦᱟ᱾ ᱤᱝᱞᱤᱥ ᱛᱮ ᱴᱩᱭᱥᱰᱮ, ᱦᱤᱱᱫᱤ ᱛᱮᱫᱚ ᱢᱚᱝᱜᱚᱞᱵᱟᱨ, ᱥᱟᱱᱛᱟᱲᱤ ᱛᱮᱫᱚ ᱵᱟᱞᱮ ᱢᱟᱦᱟ᱾ ᱣᱮᱰᱱᱮᱥᱰᱮ, ᱵᱩᱫᱷᱵᱟᱨ, ᱦᱤᱱᱫᱤ ᱛᱮᱫᱚ, ᱥᱟᱱᱛᱟᱲᱤ ᱛᱮᱫᱚ ᱥᱟᱹᱜᱩᱱ ᱢᱟᱦᱟ᱾ ᱛᱷᱟᱨᱥᱰᱮ ᱢᱟᱱᱮ ᱜᱩᱨᱩᱵᱟᱨ, ᱦᱤᱱᱫᱤ ᱛᱮᱫᱚ ᱜᱩᱨᱩᱵᱟᱨ, ᱵᱟᱠᱷᱟᱱ ᱞᱚᱠᱠᱷᱤᱵᱟᱨ ᱦᱚᱸᱠᱚ ᱢᱮᱛᱟᱜᱼᱟ, ᱥᱟᱱᱛᱟᱲᱤ ᱛᱮᱫᱚ ᱥᱟᱹᱨᱫᱤ ᱢᱟᱦᱟ᱾ ᱯᱷᱨᱟᱭᱰᱮ, ᱯᱷᱨᱟᱭᱰᱮ, ᱥᱩᱠᱨᱚᱵᱟᱨ, ᱥᱟᱱᱛᱟᱲᱤ ᱛᱮᱫᱚ ᱡᱟᱹᱨᱩᱢ ᱢᱟᱦᱟ᱾ ᱥᱟᱴᱟᱨᱰᱮ, ᱦᱤᱱᱫᱤ ᱛᱮᱫᱚ ᱥᱚᱱᱤᱵᱟᱨ᱾ ᱧᱩᱦᱩᱢ ᱢᱟᱦᱟ, ᱥᱟᱱᱛᱟᱲᱤ ᱛᱮᱫᱚ ᱧᱩᱦᱩᱢ ᱢᱟᱦᱟ ᱠᱚ ᱢᱮᱛᱟᱜᱼᱟ᱾ ᱛᱚ ᱱᱚᱣᱟ ᱠᱚ ᱦᱩᱭᱩᱜ ᱠᱟᱱᱟ ᱥᱟᱯᱛᱟᱦᱤᱠ ᱨᱮᱭᱟᱜ ᱧᱩᱛᱩᱢ, ᱢᱟᱱᱮ 7 ᱫᱤᱱ ᱨᱮᱭᱟᱜ ᱢᱟᱦᱟ ᱠᱚ ᱨᱮᱭᱟᱜ ᱧᱩᱛᱩᱢ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱡᱟᱦᱟᱸᱭ ᱠᱚ ᱱᱚᱣᱟ ᱨᱮ ᱪᱮᱱᱮᱞ ᱨᱮᱯᱮ ᱡᱚᱯᱲᱟᱣ ᱟᱠᱟᱱᱟ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾